ᱡᱚᱦᱟᱨ ᱜᱮ ᱜᱟᱛᱮ ᱠᱚ, ᱤᱧ ᱫᱚ ᱢᱤᱫᱴᱮᱱ ᱥᱟᱱᱛᱷᱟᱞᱤ ᱴᱤᱪᱟᱨ ᱤᱧ ᱛᱟᱦᱮᱸ ᱠᱟᱱᱟ᱾ ᱟᱪᱪᱷᱟ᱾ ᱟᱫᱚ ᱡᱚᱠᱷᱚᱱ ᱥᱚᱨᱠᱟᱨ ᱪᱩᱱᱟᱹᱣ ᱫᱤᱱ ᱛᱤᱭᱟᱹᱜ ᱮᱱᱟ, ᱵᱷᱳᱴ ᱫᱤᱱ, ᱟᱫᱚᱧ ᱦᱩᱫᱤᱥ ᱠᱮᱫᱟ, ᱪᱮᱫ ᱮᱴᱟᱜ ᱦᱚᱲᱮᱢ ᱵᱷᱳᱴ ᱵᱟᱲᱟᱣᱟᱭᱟ? ᱟᱵᱚᱨᱮᱱ ᱥᱚᱨᱮᱱ ᱦᱚᱲ ᱢᱮᱱᱟᱭᱟ, ᱟᱞᱮ ᱯᱟᱹᱨᱤᱥ ᱠᱚᱲᱟ᱾ ᱴᱷᱤᱠ ᱦᱮ᱾ ᱩᱱᱤ ᱜᱮ ᱵᱷᱳᱴ ᱡᱤᱛᱟᱹᱣ ᱠᱟᱛᱮ ᱥᱚᱨᱠᱟᱨᱤᱧ ᱵᱮᱱᱟᱣᱮᱭᱟ, ᱤᱧᱟᱹᱜ ᱱᱩᱠᱨᱤ ᱯᱚᱭᱥᱟ ᱦᱚᱸᱭ ᱵᱟᱲᱦᱟᱣ ᱛᱤᱧᱟᱹ᱾ ᱟᱫᱚ ᱜᱟᱛᱮ ᱠᱚ, ᱟᱹᱰᱤ ᱠᱩᱨᱩᱢᱩᱴᱩ ᱥᱟᱞᱟᱜ ᱤᱧ ᱵᱷᱳᱴ ᱡᱤᱛᱟᱹᱣ ᱠᱮᱫᱮᱭᱟ᱾ ᱦᱚᱲ ᱠᱚᱧ ᱞᱟᱹᱭ ᱵᱟᱲᱟᱣᱟᱫ ᱠᱚᱣᱟ, ᱩᱱᱠᱩ ᱠᱚᱦᱚᱸᱧ ᱵᱷᱳᱴ ᱦᱚᱪᱚ ᱠᱮᱫ ᱠᱚᱣᱟ᱾ ᱢᱮᱱᱠᱷᱟᱱ ᱡᱚᱛᱚ ᱠᱷᱚᱱ ᱞᱟᱦᱟᱨᱮ ᱱᱩᱠᱨᱤ ᱠᱷᱚᱱ ᱤᱧ ᱜᱮ ᱚᱪᱚᱜ ᱠᱤᱫᱤᱧ᱾ ᱪᱮᱫ ᱯᱚᱭᱥᱟ ᱫᱚᱭ ᱵᱟᱲᱦᱟᱣᱟ? ᱟᱫᱚ ᱚᱱᱟᱛᱮ ᱜᱟᱛᱮ ᱠᱚ ᱴᱷᱤᱠ ᱠᱚ ᱢᱮᱱ ᱠᱟᱣᱫᱟ, ᱵᱚᱞᱮ, ᱞᱳᱦᱟ ᱞᱳᱦᱮ ᱠᱚ ᱦᱤ ᱠᱟᱴᱛᱟ ᱦᱮ᱾ ᱟᱫᱚ ᱚᱱᱟᱛᱮ ᱢᱤᱫᱴᱮᱱ ᱦᱤᱱᱫᱤ ᱛᱤᱧ ᱥᱟᱭᱨᱤᱭᱟ᱾ जब मैं भूख और प्यास से तड़पता था, जिसे मैंने गैर समझ रखा था, उसने मुझे पीने के लिए पानी दिया, लेकिन अपनों ने उसे छीन लिया। फिर भी मैं खुश था, यह सोचकर कि ये मुझे खाने को खीर देगा। लेकिन दोस्तों, इसने तो मुझे खाने के लिए जहर थमा दिया। अच्छा।